ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱝ ᱠᱮᱸᱫᱩᱡᱟᱹᱲᱤ ᱯᱚᱧᱪᱟᱭᱮᱛ ᱨᱮᱱᱟᱝ ᱰᱷᱤᱯᱟᱥᱟᱦᱤ ᱨᱮ ᱦᱚᱞᱟ ᱫᱷᱟᱹᱨᱛᱤ ᱟᱵᱟ ᱵᱤᱨ ᱵᱤᱨᱥᱟ ᱢᱩᱱᱰᱟᱦᱟᱜ 122 ᱥᱮᱨᱢᱟ ᱜᱩᱨ ᱢᱟᱦᱟ ᱵᱟᱝᱢᱟ ᱥᱚᱦᱤᱫ ᱫᱤᱵᱚᱥ ᱠᱚ ᱢᱟᱱᱟᱣ ᱟᱠᱟᱫᱼᱟ᱾ ᱵᱤᱨ ᱵᱤᱨᱥᱟ ᱢᱩᱱᱰᱟ ᱥᱚᱦᱤᱫ ᱠᱚᱢᱤᱴᱤ ᱯᱟᱦᱴᱟ ᱠᱷᱚᱱ ᱢᱟᱱᱟᱣ ᱞᱮᱱ ᱱᱚᱣᱟ ᱥᱚᱦᱤᱫ ᱫᱤᱵᱚᱥ ᱨᱮ ᱱᱮᱣᱛᱟ ᱯᱮᱲᱟ ᱞᱮᱠᱟ ᱛᱮᱠᱤᱱ ᱛᱟᱦᱮᱸ ᱠᱟᱱᱟ ᱴᱷᱟᱹᱠᱩᱨᱢᱩᱸᱰᱟᱹ ᱵᱞᱚᱠ ᱪᱮᱭᱟᱨᱢᱮᱱ ᱥᱚᱨᱳᱡᱤᱱᱤ ᱢᱩᱱᱰᱟ, ᱛᱟᱨᱟᱢᱟᱨᱟ ᱯᱚᱧᱪᱟᱭᱮᱛ ᱥᱚᱨᱯᱚᱧᱪ ᱵᱨᱚᱦᱢᱟᱱᱚᱱᱫᱚ ᱫᱮᱦᱩᱨᱤ, ᱫᱤᱜᱽᱫᱷᱚᱨ ᱯᱚᱧᱪᱟᱭᱮᱛ ᱥᱚᱨᱯᱚᱧᱪ ᱢᱚᱲᱚᱭ ᱯᱚᱨᱢᱟᱬᱤᱠᱚ, ᱥᱟᱞᱟᱭᱵᱮᱲᱟ ᱯᱚᱧᱪᱟᱭᱮᱛ ᱯᱮᱞᱚᱝᱜᱚ ᱦᱚ, ᱠᱚᱨᱚᱧᱡᱤᱭᱟᱹ ᱠᱷᱚᱱ ᱥᱚᱢᱟᱭ ᱯᱩᱨᱛᱤ ᱮᱢᱟᱱ ᱠᱚ ᱥᱮᱴᱮᱨ ᱠᱟᱛᱮᱫ ᱫᱷᱟᱹᱨᱛᱤ ᱟᱵᱟ ᱵᱤᱨᱥᱟ ᱢᱩᱱᱰᱟᱦᱟᱜ ᱢᱩᱴᱷᱟᱹᱱ ᱨᱮ ᱵᱟᱦᱟ ᱢᱟᱞᱟ ᱥᱟᱶᱛᱮ ᱫᱷᱩᱬᱟᱹ ᱫᱷᱩᱯ ᱟᱛᱟᱨ ᱞᱮᱫᱼᱟ ᱠᱚ ᱟᱨ ᱟᱡ ᱧᱩᱛᱩᱢ ᱛᱮ ᱧᱩᱢ ᱦᱟᱞᱟᱝ ᱠᱟᱛᱮᱫ ᱠᱚ ᱜᱟᱞᱚᱪ ᱞᱮᱫᱼᱟ ᱠᱚ, ᱜᱚᱴᱟ ᱞᱮᱫᱼᱟ ᱠᱚ᱾ ᱩᱭᱦᱟᱹᱨ ᱫᱚᱦᱚᱭ ᱢᱟ, ᱱᱚᱣᱟ ᱠᱮᱸᱫᱩᱡᱟᱹᱲᱤ ᱨᱮᱱᱟᱜ ᱰᱷᱤᱯᱟᱥᱟᱦᱤ ᱨᱮ 2 ᱥᱮᱨᱢᱟ ᱞᱟᱦᱟᱨᱮ ᱡᱟᱦᱟᱸ ᱢᱤᱫ ᱢᱩᱴᱷᱟᱹᱱ ᱛᱟᱦᱮᱸ ᱠᱟᱱᱟ, ᱚᱱᱟ ᱟᱹᱛᱩ ᱴᱚᱞᱟ ᱥᱩᱨ ᱨᱤᱱ ᱦᱚᱲ ᱠᱚ ᱩᱴᱷᱟᱹᱣ ᱵᱟᱲᱟ ᱠᱟᱛᱮᱫ ᱢᱤᱫᱴᱟᱝ ᱢᱩᱴᱷᱟᱹᱱ ᱠᱚ ᱵᱮᱱᱟᱣ ᱞᱮᱫᱼᱟ᱾ ᱚᱱᱟ ᱢᱩᱴᱷᱟᱹᱱ ᱚᱠᱚᱭ ᱪᱚᱝ ᱨᱟᱹᱯᱩᱫ ᱞᱮᱫ ᱛᱟᱦᱮᱸᱫ ᱠᱚ᱾ ᱨᱟᱹᱯᱩᱫ ᱛᱟᱭᱚᱢ ᱚᱱᱟ ᱴᱚᱴᱷᱟ ᱨᱤᱱ ᱦᱚᱲ ᱠᱚ ᱥᱟᱶᱛᱮ ᱢᱚᱭᱩᱨᱵᱷᱚᱸᱡᱽ, ᱠᱮᱣᱚᱱᱡᱷᱚᱨ, ᱡᱟᱡᱽᱯᱩᱨ, ᱵᱟᱞᱮᱥᱚᱨ ᱮᱢᱟᱱ ᱠᱚᱨᱮᱱ ᱟᱹᱫᱤᱵᱟᱹᱥᱤ ᱠᱚ ᱦᱮᱡ ᱠᱟᱛᱮ ᱱᱚᱰᱮ ᱨᱟᱹᱞᱤ ᱞᱮᱫᱼᱟ ᱠᱚ, ᱫᱷᱟᱨᱱᱟ ᱞᱮᱫᱼᱟ ᱠᱚ, ᱟᱹᱰᱤᱜᱟᱱ ᱥᱚᱲᱚᱠ ᱠᱚᱠᱚ ᱡᱟᱸᱜᱮ ᱞᱮᱫᱼᱟ᱾ ᱤᱱᱟᱹ ᱛᱟᱭᱚᱢ ᱥᱚᱨᱠᱟᱨ ᱯᱟᱦᱴᱟ ᱠᱷᱚᱱ ᱱᱟᱣᱟᱛᱮ ᱢᱩᱴᱷᱟᱹᱱ ᱵᱮᱱᱟᱣ ᱟᱠᱟᱱᱟ᱾ ᱚᱱᱟ ᱡᱷᱤᱡ ᱥᱟᱹᱜᱩᱱ ᱦᱩᱭᱱᱟ ᱪᱟᱞᱟᱣᱮᱱ ᱰᱤᱥᱮᱢᱵᱚᱨ 2021 ᱨᱮ᱾ ᱟᱨ ᱚᱱᱟ ᱢᱩᱴᱷᱟᱹᱱ ᱨᱮᱜᱮ ᱦᱚᱞᱟᱱᱚᱜ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱥᱟᱶᱛᱮ ᱠᱚ ᱫᱷᱩᱬᱟᱹ ᱫᱷᱩᱯ ᱠᱚ ᱡᱮᱨᱮᱫ ᱞᱮᱫᱼᱟ ᱟᱨ ᱠᱚ ᱵᱚᱸᱜᱟ ᱞᱮᱫᱼᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ଆଜିକାର ଶୁଭ ଅବସରରେ ଠାକୁରମୁଣ୍ଡା ବ୍ଲକ ଚେୟାରମ୍ୟାନ ମୁଖ୍ୟ ଅତିଥି ହିସାବରେ ସରୋଜିନୀ ମୁଣ୍ଡାଙ୍କୁ ଆମ ବିର୍ସା ମୁଣ୍ଡା କ୍ଲବ ତରଫରୁ ସ୍ୱାଗତ ଜଣାଉଛି। ବହୁତ ବହୁତ ଧନ୍ୟବାଦ ଆପଣଙ୍କର ପାଦ ପଡ଼ିଥିବାରୁ। ଏବଂ ସରପଞ୍ଚ ଆମ ରାଇଟର ଭାଇ କେନ୍ଦୁଜାଣିର, ତାଙ୍କୁ ମଧ୍ୟ ସ୍ୱାଗତ ଜଣାଉଛୁ ପାଦ ପକେଇଥିବାରୁ। ଆଉ ଆମର PS member Kendujani ଯିଏକି ନାହିଁ, ତାଙ୍କୁ ବି ସ୍ୱାଗତ ଜଣାଉଛୁ। ସଂସାର ଛାଡ଼ିକି ଆମକୁ ଚାଲି ଯାଇଥିଲେ ରାଞ୍ଚିର କାରାଗାରରେ। ତ ସେଇଟାକୁ, ସେଇ ଆଦର୍ଶ, ସେଇ ଜୀବନରେ ପ୍ରତ୍ୟେକ ମୁହୂର୍ତ୍ତକୁ ମନେ ରଖିବା ପାଇଁ ସେବା ଶୁଶ୍ରୂଷା ଚାଲିଥିଲା। ଏଇଠି ଆମର ଢିପା ସାହିରେ ଷ୍ଟାଚ୍ୟୁ ଗୋଟେ ସ୍ଥାପନ ହେଇଥିଲା। ସେଇ ଷ୍ଟାଚ୍ୟୁଟାକୁ ବି କେଉଁ ଦୁର୍ବୃତ୍ତ ଭାଙ୍ଗିଦେଲା ପରେ ଆମେ ଯଥାସାଧ୍ୟ ଶବ ସତ୍କାର କଲା ଭଳିଆ ଆମେ ସତ୍କାର କରିଥିଲେ। ସେଇ ବିର୍ସା ବାବାଙ୍କର ଅମର ଆତ୍ମାର ସଦ୍ଗତି ପାଇଁ, ତାଙ୍କୁ ସଦାବେଳେ ମନେ ରଖିବା ପାଇଁ।